ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱱᱤᱛᱚᱜ ᱫᱚ ᱵᱟᱡᱟᱜ ᱠᱟᱱᱟ ᱥᱮᱛᱟᱜ 7ᱴᱟ, ᱮᱠᱫᱚᱢ ᱞᱚᱜᱚᱱ ᱞᱚᱜᱚᱱ ᱵᱮᱨᱮᱫ ᱦᱩᱭ ᱠᱟᱱᱟᱞᱮ᱾ ᱥᱳᱱᱟ ᱫᱚ ᱵᱮᱨᱮᱫ ᱠᱟᱛᱮ ᱟᱡᱟᱜ ᱠᱟᱹᱢᱤ ᱠᱚᱨᱟᱣᱮᱫᱼᱟ, ᱢᱟᱱᱮ ᱢᱩᱵᱷᱤ ᱠᱚ ᱧᱮᱞᱮᱫᱼᱟᱭ, ᱯᱷᱳᱱ ᱠᱚ ᱧᱮᱞᱮᱫᱼᱟᱭ, ᱱᱚᱣᱟ ᱠᱚᱜᱮ ᱠᱟᱹᱢᱤ ᱛᱟᱭ᱾ ᱟᱨ ᱢᱟ ᱟᱨ ᱵᱟᱹᱵᱩ ᱫᱚᱠᱤᱱ ᱠᱟᱹᱴᱤᱡ ᱩᱰᱩᱠ ᱠᱟᱱᱟ ᱠᱤᱱ ᱨᱤᱞᱟᱭᱮᱱᱥ ᱢᱟᱨᱠᱮᱴ᱾ ᱤᱧ ᱦᱚᱸ ᱪᱟᱞᱟᱜ ᱟᱹᱧ, ᱮᱠᱪᱩᱭᱮᱞᱤ ᱵᱟᱹᱵᱩ ᱵᱟᱨ ᱦᱚᱲ ᱞᱟᱫᱮ ᱠᱟᱛᱮ ᱵᱟᱭ ᱪᱟᱞᱟᱣ ᱫᱟᱲᱮᱭᱟᱜᱼᱟ, ᱛᱚ ᱚᱱᱟ ᱠᱷᱟᱹᱛᱤᱨ ᱛᱮ ᱯᱷᱟᱨᱥᱴ ᱢᱟᱭ ᱤᱫᱤ ᱦᱚᱴᱚ ᱠᱮᱫᱮᱭᱟ, ᱛᱟᱨᱯᱚᱨ ᱤᱧ ᱪᱟᱞᱟᱜ ᱟᱹᱧ᱾ ᱛᱚ ᱱᱚᱰᱮ ᱚᱲᱟᱜ ᱠᱷᱚᱱ ᱜᱮ ᱱᱚᱣᱟ ᱵᱷᱤᱰᱤᱭᱳ ᱴᱟ ᱮᱛᱚᱦᱚᱵ ᱠᱮᱜ ᱟᱹᱧ, ᱛᱚ ᱡᱷᱚᱛᱚ ᱦᱚᱲ ᱧᱮᱞ ᱛᱟᱵᱚᱱ ᱯᱮ᱾ ᱟᱯᱮ ᱥᱮᱱ ᱪᱮᱫᱠᱟ ᱣᱮᱫᱟᱨ ᱛᱮᱦᱮᱧ? ᱟᱞᱮ ᱥᱮᱱ ᱢᱟ ᱵᱟᱰᱟᱭ ᱜᱮᱭᱟ ᱯᱮ, ᱛᱮᱦᱮᱧ ᱢᱟ ᱫᱟᱜᱟᱭ ᱫᱚᱢᱮ ᱜᱮ, ᱱᱤᱭᱩᱡᱽ ᱨᱮ ᱞᱟᱹᱭ ᱦᱩᱭ ᱠᱟᱜ ᱠᱚ᱾ ᱛᱟᱦᱚᱸ ᱩᱰᱩᱠ ᱟᱞᱮ ᱥᱮᱛᱟᱜ ᱨᱮ, ᱥᱮᱛᱟᱜ ᱨᱮ ᱮᱠᱫᱚᱢ ᱵᱷᱳᱨ ᱵᱷᱳᱨ ᱛᱮ ᱟᱹᱰᱤ ᱜᱟᱱ ᱫᱟᱜ ᱫᱚ ᱫᱟᱜ ᱞᱮᱜᱼᱟᱭ᱾ ᱟᱨ ᱱᱤᱛᱚᱜ ᱛᱟᱦᱚᱸ ᱩᱰᱩᱠ ᱠᱟᱱᱟᱞᱮ, ᱠᱟᱨᱚᱱ ᱟᱹᱰᱤ ᱜᱟᱱ ᱠᱤᱪᱷᱩ ᱠᱤᱨᱤᱧ ᱨᱮᱱᱟᱜ ᱛᱟᱦᱮᱸ ᱞᱮᱱᱟ᱾ ᱟᱨ ᱢᱟ ᱟᱨ ᱵᱟᱹᱵᱩ ᱫᱚ ᱪᱟᱞᱟᱣ ᱠᱟᱱᱟ ᱠᱤᱱ, ᱤᱧ ᱵᱷᱟᱵᱤ ᱠᱤᱧ ᱪᱮᱫᱟᱜ ᱛᱤᱸᱜᱩ ᱦᱟᱛᱟᱲᱟᱹᱧ, ᱠᱟᱹᱴᱤᱡ ᱛᱟᱲᱟᱢ ᱛᱟᱲᱟᱢ ᱛᱮ ᱪᱟᱞᱟᱜ ᱞᱟᱹᱜᱤᱫ ᱤᱧ, ᱛᱟᱨᱯᱚᱨ ᱢᱟ ᱛᱚ, ᱢᱟᱱᱮ ᱵᱟᱹᱵᱩ ᱦᱮᱡ ᱞᱮᱠᱷᱟᱱ ᱛᱟᱨᱯᱚᱨ ᱞᱟᱫᱮ ᱠᱟᱛᱮ ᱤᱫᱤᱭᱟᱭ ᱱᱟᱦᱟᱜ᱾ ᱛᱚ ᱠᱟᱹᱴᱤᱡ ᱪᱩᱞᱩᱝ ᱤᱧ ᱦᱚᱸ ᱛᱟᱲᱟᱢᱮᱫ ᱤᱧ᱾ ᱵᱟᱹᱵᱩ ᱥᱮᱴᱮᱨ ᱦᱩᱭᱱᱟᱭ᱾ ᱟᱲᱟᱜ ᱦᱚᱴᱚ ᱠᱮᱫᱮᱭᱟᱢ? ᱫᱩᱲᱩᱵ ᱟᱹᱧ, ᱱᱚᱣᱟ ᱛᱮ ᱪᱟᱞᱟᱜ ᱟᱞᱟᱝ, ᱦᱮᱸ? ᱪᱚ, ᱟᱨ ᱵᱟᱵᱟ᱾ ᱦᱟᱛᱟᱭᱟᱢ ᱥᱮ? ᱦᱟᱛᱟᱭ ᱞᱟᱹᱜᱤᱫ? ᱧᱮᱞᱮᱫᱼᱟᱭ ᱡᱩᱛᱟ ᱠᱚ᱾ ᱨᱤᱞᱟᱭᱮᱱᱥ ᱨᱮ ᱦᱮᱡ ᱠᱟᱱᱟᱞᱤᱧ, ᱥᱳ ᱢᱟᱱᱮ ᱜᱨᱚᱥᱟᱨᱤ ᱟᱭᱴᱮᱢ ᱟᱹᱜᱩ᱾ ᱟᱨ ᱱᱚᱰᱮ ᱢᱟ ᱦᱮᱡ ᱠᱟᱛᱮ ᱵᱟᱹᱵᱩ ᱢᱮᱛᱟᱭ ᱠᱟᱱᱟ, "ᱱᱚᱣᱟ ᱡᱩᱛᱟᱹ ᱦᱟᱛᱟᱭ ᱢᱮ, ᱦᱟᱱᱟ ᱡᱩᱛᱟᱹ ᱦᱟᱛᱟᱭ ᱢᱮ", ᱠᱟᱨᱚᱱ ᱮᱠᱪᱩᱭᱮᱞᱤ ᱩᱱᱤᱭᱟᱜ ᱡᱩᱛᱟᱹ ᱜᱮ ᱵᱟᱹᱱᱩᱜᱼᱟ᱾ ᱟᱡ ᱛᱮᱭᱟᱝᱟᱜ ᱡᱩᱛᱟᱹ ᱜᱮ ᱦᱚᱨᱚᱜ ᱟᱹᱜᱩ ᱠᱟᱜᱼᱟ, ᱚᱱᱟ ᱠᱷᱟᱹᱛᱤᱨ ᱞᱟᱹᱭ ᱠᱮᱫᱟ, "ᱡᱩᱛᱟᱹ ᱵᱟᱹᱱᱩᱜ ᱛᱟᱢᱟ, ᱦᱟᱛᱟᱭ ᱢᱮ", ᱠᱤᱱᱛᱩ ᱩᱱᱤ ᱫᱚ ᱚᱱᱞᱟᱭᱤᱱ ᱠᱷᱚᱱ ᱜᱮ ᱦᱟᱛᱟᱭ, ᱱᱚᱰᱮ ᱠᱷᱚᱱ ᱵᱟᱭ ᱦᱟᱛᱟᱭᱟ᱾ ᱟᱫᱚ ᱤᱧ ᱢᱟ ᱢᱮᱛᱟᱭ ᱠᱟᱹᱱᱟᱹᱧ, "ᱴᱷᱤᱠ ᱜᱮᱭᱟ, ᱩᱱᱤ ᱡᱩᱫᱤ ᱵᱟᱭ ᱦᱟᱛᱟᱭᱟ, ᱤᱧ ᱠᱤᱨᱤᱧᱟᱹᱧ ᱢᱮᱥᱮ, ᱤᱧ ᱵᱮᱞᱟ ᱨᱮᱫᱚ ᱵᱟᱝᱟ᱾" ᱩᱱᱤᱭᱟᱜ ᱠᱟᱴᱟ ᱫᱚ ᱥᱮᱬᱟ ᱜᱮᱛᱟᱭᱟ ᱛᱚ, ᱱᱚᱰᱮ ᱠᱷᱚᱱᱟᱜ ᱦᱟᱛᱟᱣ ᱞᱮᱠᱷᱟᱱ ᱫᱚ ᱴᱷᱤᱠᱚᱜᱼᱟ᱾ ᱚ ᱟᱪᱪᱷᱟ, ᱢᱟ ᱞᱟᱹᱭᱮᱫᱼᱟᱭ ᱡᱮ ᱩᱱᱤᱭᱟᱜ ᱠᱟᱴᱟ ᱥᱮᱬᱟ ᱜᱮᱭᱟ, ᱛᱚ ᱱᱚᱰᱮ ᱠᱷᱚᱱ ᱦᱟᱛᱟᱣ ᱞᱮᱠᱷᱟᱱ ᱢᱟᱯ ᱦᱤᱥᱟᱹᱵ ᱛᱮ ᱧᱟᱢᱚᱜᱼᱟ, ᱟᱫᱚ ᱚᱱᱞᱟᱭᱤᱱ ᱛᱮ ᱵᱟᱝ ᱧᱟᱢᱚᱜᱼᱟ᱾ ᱠᱤᱱᱛᱩ ᱵᱟᱹᱵᱩ ᱞᱟᱹᱭᱮᱫᱼᱟ, "ᱵᱟᱝᱟ, ᱤᱧ ᱚᱱᱞᱟᱭᱤᱱ ᱛᱮ ᱪᱩᱡᱽ ᱠᱟᱛᱮ ᱫᱚᱦᱚ ᱠᱟᱹᱧ, ᱚᱱᱞᱟᱭᱤᱱ ᱠᱷᱚᱱ ᱜᱮ ᱦᱟᱛᱟᱣᱟᱹᱧ, ᱫᱮᱠᱷᱤ ᱤᱧ ᱠᱤᱨᱤᱧᱟᱹᱧ ᱠᱟᱱᱟ ᱥᱮ ᱵᱟᱝᱟ᱾" ᱤᱧ ᱢᱮᱛᱟᱭ ᱠᱟᱹᱱᱟᱹᱧ, "ᱤᱧ ᱠᱤᱨᱤᱧᱟᱹᱧ ᱢᱮ", ᱵᱟᱝᱟ, ᱩᱱᱤ ᱠᱷᱟᱹᱞᱤ ᱵᱟᱹᱵᱩ ᱯᱤᱪᱷᱚᱱ ᱨᱮᱜᱮ ᱧᱩᱨ ᱟᱠᱟᱱᱟᱭ᱾ ᱢᱟᱨᱠᱮᱴᱤᱝ ᱠᱚᱢᱯᱞᱤᱴ ᱮᱱ ᱛᱟᱹᱞᱤᱧᱟ, ᱡᱷᱚᱛᱚ ᱦᱩᱭᱱᱟ ᱠᱤᱨᱤᱧ ᱠᱚ, ᱟᱨ ᱵᱟᱹᱵᱩ ᱪᱟᱞᱟᱣ ᱠᱟᱱᱟᱭ ᱟᱡᱟᱜ ᱪᱮᱫ ᱠᱚ ᱦᱟᱛᱟᱣᱮᱫ ᱟᱭ᱾ ᱮᱵᱟᱨ ᱱᱤᱛᱚᱜ ᱫᱚ ᱚᱲᱟᱜ ᱥᱮᱱ ᱪᱟᱞᱟᱣ ᱯᱟᱞᱟ, ᱱᱚᱣᱟ ᱠᱚ ᱵᱤᱞᱤᱝ ᱟᱹᱞᱤᱧ, ᱛᱟᱨᱯᱚᱨ ᱚᱲᱟᱜ ᱥᱮᱱ ᱪᱟᱞᱟᱜ ᱟᱹᱞᱤᱧ᱾ ᱯᱷᱟᱨᱥᱴ ᱴᱟᱭᱤᱢ ᱟᱹᱜᱩ ᱠᱟᱜ ᱠᱚᱣᱟᱹᱧ, ᱵᱟᱝᱠᱷᱟᱱ ᱢᱟ ᱤᱧ ᱢᱟ ᱧᱮᱞ ᱟᱠᱟᱫ ᱯᱮ ᱥᱳᱱᱟ ᱥᱟᱞᱟᱜ ᱜᱮ ᱦᱤᱡᱩᱜ ᱜᱤᱭᱟᱹᱧ᱾ ᱟᱨ ᱱᱤᱛᱚᱜ ᱥᱳᱱᱟ ᱢᱟ ᱠᱟᱹᱴᱤᱡ ᱵᱟᱭ ᱛᱟᱲᱟᱢ ᱫᱟᱲᱮᱭᱟᱜ ᱠᱟᱱᱟ, ᱚᱱᱟ ᱠᱷᱟᱹᱛᱤᱨ ᱤᱧ ᱜᱮ ᱦᱮᱡ ᱦᱩᱭᱮᱱ ᱛᱤᱧᱟ᱾ ᱛᱚ ᱡᱷᱚᱛᱚ ᱢᱚᱴᱟᱢᱩᱴᱤ ᱦᱟᱛᱟᱣ ᱦᱩᱭ ᱠᱟᱱ ᱛᱤᱧᱟ, ᱱᱤᱛᱚᱜ ᱚᱲᱟᱜ ᱥᱮᱱ ᱪᱟᱞᱟᱜ ᱞᱟᱹᱜᱤᱫ᱾ ᱟᱨ ᱱᱚᱰᱮ ᱢᱟ ᱛᱤᱸᱜᱩ ᱠᱟᱱᱟ᱾ ᱥᱚᱯᱤᱝ ᱠᱚᱢᱯᱞᱤᱴ ᱪᱟᱵᱟ ᱠᱟᱱ ᱛᱤᱧᱟ᱾ ᱟᱨ ᱵᱟᱹᱵᱩ ᱫᱚ ᱪᱟᱞᱟᱣ ᱠᱟᱱᱟ ᱢᱟ ᱟᱲᱟᱜ ᱦᱚᱴᱚ, ᱠᱟᱨᱚᱱ ᱥᱳᱱᱟ ᱢᱟ ᱮᱠᱞᱟ ᱢᱮᱱᱟᱭᱟ ᱥᱮ ᱚᱲᱟᱜ ᱨᱮ, ᱛᱚ ᱨᱮᱸᱜᱮᱡᱟᱭ, ᱚᱱᱟ ᱠᱷᱟᱹᱛᱤᱨ ᱛᱮ ᱢᱟ ᱞᱟᱹᱭ ᱠᱮᱫᱟᱹᱧ ᱪᱟᱞᱟᱣ ᱠᱟᱛᱮ ᱴᱤᱯᱷᱤᱱ ᱠᱚ ᱵᱮᱱᱟᱣ ᱤᱧ, ᱟᱢ ᱫᱷᱤᱨᱮ ᱥᱩᱥᱛᱷᱮ ᱦᱤᱡᱩᱜ ᱢᱮ᱾ ᱛᱚ ᱤᱧ ᱥᱚᱯᱤᱝ ᱠᱟᱛᱮ ᱱᱚᱰᱮ ᱛᱤᱸᱜᱩ ᱠᱟᱱᱟᱹᱧ, ᱟᱹᱣᱨᱤ ᱥᱮᱴᱮᱨᱚᱜᱼᱟᱭ ᱵᱟᱹᱵᱩ, ᱛᱤᱨᱮ ᱦᱤᱡᱩᱜᱼᱟ᱾ ᱟᱨ ᱡᱟ ᱥᱤᱛᱩᱝ ᱧᱩᱨᱟᱜ ᱠᱟᱱᱟ, ᱚᱱᱟ ᱠᱷᱟᱹᱛᱤᱨ ᱤᱧ ᱵᱷᱤᱛᱨᱤ ᱨᱮ ᱥᱮᱱ ᱛᱤᱸᱜᱩ ᱠᱟᱹᱱᱟᱹᱧ᱾ ᱵᱮᱥ ᱵᱟᱝ ᱵᱩᱡᱷᱟᱹᱜ ᱮᱠᱞᱟ ᱮᱠᱞᱟ, ᱵᱳᱨᱤᱝ ᱜᱮ ᱵᱩᱡᱷᱟᱹᱜ ᱤᱧ, ᱛᱤᱨᱮ ᱡᱮ ᱦᱤᱡᱩᱜᱼᱟ᱾ ᱥᱮᱴᱮᱨ ᱦᱩᱭᱱᱟ ᱱᱤᱛᱚᱜ᱾ ᱢᱤᱫᱴᱟᱝ ᱢᱤᱫᱴᱟᱝ ᱠᱟᱛᱮ ᱥᱟᱢᱵᱟᱭ ᱢᱮ᱾ ᱱᱚᱣᱟ ᱵᱷᱤᱛᱤᱨ ᱨᱮ ᱠᱷᱩᱞᱟᱹᱭ ᱢᱮ ᱟᱨ ᱥᱟᱢᱵᱟᱭ ᱢᱮ ᱢᱤᱫᱴᱟᱝ ᱢᱤᱫᱴᱟᱝ ᱠᱟᱛᱮ᱾ ᱥᱩᱱᱩᱢ ᱫᱚ ᱵᱟᱦᱟᱨᱮ ᱫᱚᱦᱚᱭᱟᱢ᱾ ᱚᱱᱟ ᱫᱚ ᱮᱢᱱᱤ ᱜᱮ ᱫᱚᱦᱚᱭᱟᱞᱟᱝ᱾ ᱥᱟᱭᱤᱰ ᱨᱮ ᱫᱚᱦᱚ ᱠᱮᱜᱼᱟᱢ᱾ ᱞᱚᱜᱚᱱ ᱞᱚᱜᱚᱱ ᱦᱮᱡ ᱠᱟᱛᱮ ᱢᱟ ᱪᱚᱸᱫᱟ ᱪᱷᱩᱴᱟᱹᱣ ᱠᱟᱱᱟᱭ ᱵᱨᱟᱣᱩᱱ ᱵᱨᱮᱰ ᱱᱤᱛᱚᱜ ᱴᱤᱯᱷᱤᱱ ᱞᱟᱹᱜᱤᱫ, ᱵᱨᱟᱣᱩᱱ ᱵᱨᱮᱰ ᱟᱨ ᱚᱢᱞᱮᱴ ᱵᱮᱱᱟᱣᱮᱫ ᱟᱭ᱾ ᱱᱚᱰᱮ ᱚᱞᱨᱮᱰᱤ ᱵᱮᱱᱟᱣ ᱦᱩᱭ ᱠᱟᱭ᱾ ᱟᱨᱚ ᱟᱹᱰᱤ ᱜᱟᱱ ᱠᱤᱪᱷᱩ ᱟᱹᱜᱩ ᱠᱟᱜᱼᱟ᱾ ᱪᱮᱫ ᱪᱮᱫ ᱟᱹᱜᱩ ᱠᱟᱢ ᱡᱮ? ᱱᱚᱣᱟ ᱠᱚ ᱡᱷᱚᱛᱚ ᱥᱚᱡᱟᱨ ᱦᱩᱭᱩᱜᱼᱟ᱾ ᱢᱟᱨᱠᱮᱴ ᱠᱷᱚᱱ ᱦᱮᱡ ᱦᱩᱭᱱᱟᱹᱧ ᱟᱨ ᱵᱟᱹᱵᱩ ᱪᱮᱫ ᱠᱚ ᱠᱤᱨᱤᱧ ᱟᱹᱜᱩ ᱠᱟᱜᱼᱟᱭ, ᱱᱚᱣᱟ ᱵᱚᱱ ᱵᱨᱮᱰ ᱴᱟᱭᱤᱯ ᱟᱨ ᱱᱚᱣᱟ ᱢᱟ ᱠᱮᱠ᱾ ᱚᱠᱚᱭ ᱡᱚᱢᱟᱭ ᱵᱟᱹᱵᱩ, ᱟᱢ? ᱟᱨ ᱮᱭ ᱡᱮ ᱟᱹᱜᱩ ᱠᱟᱜ ᱯᱮᱭᱟᱹᱧ ᱡᱷᱚᱛᱚ ᱦᱚᱲ ᱥᱟᱢᱟᱝ ᱨᱮ᱾ ᱳᱦᱳ᱾ ᱞᱟᱹᱭ ᱢᱮ ᱡᱟᱦᱟᱱᱟᱜ ᱠᱤᱪᱷᱩ᱾ ᱡᱟᱦᱟᱱᱟᱜ ᱠᱤᱪᱷᱩ ᱪᱮᱫ ᱞᱟᱹᱭᱟᱹᱧ? ᱥᱚᱛᱚ ᱠᱟᱛᱷᱟ, ᱱᱚᱨᱢᱟᱞ ᱡᱮᱛᱮ ᱵᱮᱲᱟ ᱟᱯᱮ ᱡᱷᱚᱛᱚ ᱯᱷᱤᱴᱯᱷᱟᱴ ᱛᱟᱦᱮᱸ ᱠᱚᱜᱼᱟ ᱯᱮ, ᱚᱱᱟ ᱴᱟᱭᱤᱢ ᱨᱮ ᱦᱩᱭᱩᱜᱼᱟ, ᱢᱟᱱᱮ ᱪᱷᱩᱴᱤ ᱯᱷᱩᱴᱤ ᱵᱟᱝ ᱧᱟᱢᱚᱜ ᱠᱟᱱᱟ, ᱥᱚᱫᱟ ᱵᱮᱲᱟ ᱠᱟᱹᱴᱤᱡ ᱞᱟᱭᱤᱯᱷ ᱨᱮ ᱨᱤᱞᱟᱠᱥ ᱵᱟᱹᱪᱩᱜ, ᱫᱟᱬᱟ ᱯᱷᱟᱬᱟ ᱠᱚ ᱵᱟᱝ ᱦᱩᱭᱩᱜ ᱠᱟᱱᱟ᱾ ᱠᱤᱱᱛᱩ 6ᱴᱟ ᱯᱚᱨᱮ ᱡᱮᱛᱮ ᱚᱲᱟᱜ ᱨᱮ ᱫᱩᱲᱩᱵ ᱠᱟᱹᱱᱟᱹᱧ, ᱪᱮᱫ ᱦᱚᱸ ᱠᱟᱹᱢᱤ ᱵᱟᱹᱪᱩᱜ, ᱟᱹᱰᱤ ᱪᱚᱨᱚᱠ ᱫᱩᱲᱩᱵ ᱠᱟᱹᱱᱟᱹᱧ, ᱢᱳᱵᱟᱭᱤᱞ ᱜᱷᱟᱱᱴᱟᱭᱟᱹᱧ, ᱢᱩᱵᱷᱤ ᱧᱮᱞᱤᱧ, ᱠᱤᱱᱛᱩ ᱱᱤᱛᱚᱜ ᱵᱳᱨᱤᱝ ᱵᱩᱡᱷᱟᱹᱜ ᱤᱧ᱾ ᱦᱳᱭ᱾ ᱮᱠᱪᱩᱭᱮᱞᱤ ᱱᱚᱨᱢᱟᱞ ᱯᱷᱤᱴᱯᱷᱟᱴ ᱛᱟᱦᱮᱸ ᱡᱚᱠᱷᱟ ᱚᱲᱟᱜ ᱨᱮ ᱛᱟᱦᱮᱸ ᱫᱚ ᱵᱮᱥ, ᱠᱤᱱᱛᱩ ᱱᱚᱝᱠᱟ ᱪᱷᱳᱴᱟ ᱢᱳᱴᱟ ᱛᱟᱦᱮᱱ ᱡᱚᱠᱷᱟ ᱪᱷᱩᱴ ᱨᱮ ᱠᱤ ᱵᱟᱝ ᱠᱟᱹᱢᱤ ᱠᱟᱛᱮ ᱠᱤ ᱵᱟᱦᱟᱨ ᱛᱮ ᱵᱟᱝ ᱪᱟᱞᱟᱜ, ᱱᱚᱜᱼᱚᱭ ᱦᱩᱭᱱᱟ ᱵᱚᱫᱷᱮ ᱢᱤᱫ ᱥᱚᱯᱛᱟᱦ ᱦᱩᱭᱱᱟ᱾ ᱢᱤᱫ ᱦᱟᱯᱛᱟ ᱦᱩᱭᱮᱱ 10 ᱫᱤᱱ ᱦᱩᱭᱱᱟ᱾ 10 ᱫᱤᱱ ᱦᱩᱭᱱᱟ, ᱱᱚᱜᱼᱚᱭ ᱚᱲᱟᱜ ᱠᱷᱚᱱ ᱜᱮ ᱵᱟᱝ ᱚᱰᱚᱠ ᱟᱠᱟᱱᱟᱹᱧ᱾ ᱦᱳᱭ᱾ ᱛᱚ ᱯᱩᱨᱟᱹ ᱵᱳᱨᱤᱝ ᱪᱟᱵᱟᱭᱮᱱᱟᱹᱧ᱾ ᱟᱨ ᱱᱩᱭ ᱜᱮ ᱢᱤᱫ ᱫᱤᱱ ᱞᱟᱹᱭ ᱞᱮᱭᱟᱭ ᱡᱮ ᱪᱷᱩᱴᱤ ᱠᱚ ᱵᱟᱝ ᱧᱟᱢᱮᱜ ᱟᱹᱧ, ᱠᱟᱹᱴᱤᱡ ᱠᱳᱨᱳᱱᱟ ᱯᱷᱳᱨᱳᱱᱟ ᱠᱚ ᱦᱩᱭ ᱞᱮᱠᱷᱟᱱ ᱪᱷᱩᱴᱤ ᱠᱚ ᱧᱟᱢᱟᱹᱧ᱾ ᱩᱭᱦᱟᱹᱨ ᱠᱟᱢ ᱥᱮ, ᱱᱮᱛᱟᱨ ᱯᱟᱸᱡᱟᱭᱟᱢ? ᱟᱫᱚ ᱵᱟᱝᱟ, ᱚᱱᱟ ᱠᱷᱚᱱ ᱵᱮᱴᱟᱨ ᱟᱨ ᱨᱮᱜᱩᱞᱟᱨ ᱪᱟᱞᱟᱣ ᱠᱟᱛᱮ ᱰᱤᱭᱩᱴᱤ᱾ ᱦᱳᱭ᱾ ᱚᱱᱟ ᱵᱟᱦᱟᱱᱟ ᱠᱟᱹᱴᱤᱡ ᱪᱩᱞᱩᱝ ᱵᱟᱦᱟᱨ ᱨᱮᱱᱟᱜ ᱫᱟᱬᱟ ᱵᱟᱲᱟ, ᱢᱚᱱ ᱠᱚ ᱵᱮᱥ ᱛᱟᱦᱮᱱ ᱜᱮᱭᱟ᱾ ᱦᱳᱭ, ᱚᱱᱛᱮ ᱡᱷᱚᱛᱚ ᱦᱚᱲ ᱥᱟᱞᱟᱜ ᱧᱟᱯᱟᱢ ᱦᱩᱭᱩᱜ ᱜᱮᱭᱟ᱾ ᱛᱚ ᱱᱚᱝᱠᱟ ᱜᱮ ᱫᱟᱫᱟ ᱢᱟ ᱵᱟᱭ ᱦᱮᱡ ᱫᱟᱲᱮᱭᱟᱜ ᱠᱟᱱᱟᱭ, ᱱᱚᱝᱠᱟ ᱜᱮ ᱛᱚ ᱤᱧ ᱵᱷᱟᱹᱵᱤ ᱠᱮᱫᱟ ᱠᱟᱹᱴᱤᱡ ᱪᱩᱞᱩᱝ ᱨᱚᱲ ᱞᱮᱜᱤᱧ, ᱛᱟᱭ ᱛᱚ? ᱟᱯᱮ ᱠᱚᱦᱚᱸ ᱠᱚᱢᱮᱱᱴ ᱠᱚ ᱧᱮᱞ ᱠᱮᱫ ᱛᱟᱯᱮᱭᱟᱹᱧ, ᱥᱯᱮᱥᱤᱯᱷᱤᱠᱟᱞᱤ ᱢᱟᱱᱚᱥ ᱢᱤᱫᱴᱤᱡ ᱩᱭᱦᱟᱹᱨ ᱦᱚᱪᱚ ᱠᱤᱫᱤᱧᱟ, ᱤᱧ ᱜᱟᱛᱮ ᱢᱤᱫᱴᱤᱡ ᱟᱞᱮᱭᱟᱜ ᱯᱷᱟᱥᱴ ᱮᱠᱥᱤᱰᱮᱱᱴ ᱦᱩᱭ ᱞᱮᱱᱟ, ᱠᱤᱱᱛᱩ ᱤᱧ ᱫᱚ ᱵᱟᱝ ᱦᱩᱭ ᱞᱮᱱᱟᱹᱧ, ᱤᱧ ᱟᱨ ᱢᱟᱱᱚᱥ ᱩᱱᱤ ᱜᱟᱛᱮ ᱫᱚ ᱵᱟᱝ ᱦᱩᱭ ᱟᱠᱟᱱᱟ᱾ ᱟᱨ ᱟᱞᱮ ᱥᱟᱶᱛᱮ ᱟᱨ ᱢᱤᱫᱴᱤᱡ ᱛᱟᱭᱱᱚᱢ ᱨᱮ ᱛᱟᱦᱮᱸ ᱞᱮᱱᱟ ᱠᱤᱱ, ᱩᱱᱠᱤᱱ ᱵᱟᱨ ᱦᱚᱲ ᱠᱟᱹᱴᱤᱡ ᱪᱩᱞᱩᱝ ᱤᱱᱡᱚᱨ ᱞᱮᱱᱟ ᱠᱤᱱ, ᱥᱤᱨᱤᱭᱟᱥ ᱵᱟᱞᱟ ᱫᱚ ᱵᱟᱝᱟ, ᱱᱚᱣᱟ ᱫᱚ ᱵᱚᱫᱷᱚᱭ ᱤᱧᱟᱹᱜ ᱥᱤᱨᱤᱭᱟᱥ ᱴᱟᱭᱤᱯ ᱦᱩᱭ ᱟᱠᱟᱱᱟ, ᱠᱤᱱᱛᱩ ᱚᱱᱟ ᱴᱟᱭᱤᱢ ᱨᱮᱫᱚ ᱚᱱᱟ ᱫᱚ ᱯᱷᱟᱥᱴ ᱮᱠᱥᱯᱤᱨᱤᱭᱮᱱᱥ ᱛᱟᱞᱮ, ᱢᱟᱱᱮ ᱪᱮᱫᱠᱟ ᱦᱩᱭ ᱞᱮᱱᱟ᱾ ᱛᱚ ᱱᱚᱝᱠᱟ ᱜᱮ ᱨᱟᱹᱥᱠᱟᱹ, ᱵᱟᱯᱞᱟ ᱨᱟᱹᱥᱠᱟᱹ ᱨᱮᱜᱮ ᱪᱟᱞᱟᱜ ᱠᱟᱱ ᱛᱟᱦᱮᱱᱟᱞᱮ᱾ ᱵᱟᱯᱞᱟ ᱨᱮᱜᱮ, ᱵᱟᱯᱞᱟ ᱠᱮᱥ ᱨᱮᱜᱮ ᱱᱚᱝᱠᱟ ᱜᱮ ᱦᱩᱭᱩᱜ ᱠᱟᱱᱟ ᱱᱮᱛᱟᱨ ᱫᱤᱱ, ᱵᱟᱯᱞᱟ ᱮᱵᱷᱚᱭᱮᱰ ᱦᱩᱭᱩᱜᱼᱟ᱾ ᱟᱢ ᱵᱟᱯᱞᱟᱜ ᱠᱟᱱᱟᱢ, ᱟᱞᱚᱢ ᱦᱚᱦᱚᱭᱤᱧᱟ, ᱤᱧ ᱮᱠᱞᱟ ᱛᱮᱜᱮ ᱪᱟᱞᱟᱜ ᱤᱧ, ᱩᱠᱩ ᱩᱠᱩ ᱛᱮᱜᱮ ᱪᱟᱞᱟᱜ ᱤᱧ, ᱦᱮᱞᱟ᱾ ᱚᱠᱟ ᱠᱚ ᱟᱞᱚ ᱯᱮ ᱦᱚᱦᱚᱭᱤᱧᱟ, ᱤᱧ ᱛᱮᱜᱮ ᱪᱟᱞᱟᱜ ᱤᱧ, ᱢᱟᱱᱮ ᱪᱟᱞᱟᱜ ᱛᱮᱜᱮ ᱪᱷᱚᱴᱟᱜ ᱠᱟᱹᱱᱟᱹᱧ᱾ ᱛᱚ ᱪᱟᱞᱚ, ᱚᱱᱠᱟ ᱫᱚ ᱵᱟᱝᱟ᱾ ᱦᱳᱭ, ᱚᱱᱠᱟ ᱫᱚ ᱵᱟᱝᱟ, ᱛᱤᱥ ᱦᱚᱸ ᱦᱩᱭᱩᱜ ᱛᱟᱦᱮᱱᱟ, ᱛᱟᱦᱮᱸ ᱠᱚᱜᱼᱟ, ᱱᱚᱰᱮ ᱜᱮ ᱫᱩᱲᱩᱵ ᱠᱟᱛᱮ ᱪᱮᱫ ᱠᱚᱪᱚᱝ ᱦᱩᱭᱩᱜᱼᱟ, ᱢᱟ᱾ ᱦᱳᱭ᱾ ᱛᱚ ᱥᱳᱱᱟ ᱫᱚ ᱱᱤᱛᱚᱜ ᱨᱮᱥᱴ ᱦᱟᱛᱟᱭᱟᱭ, ᱨᱮᱥᱴ ᱦᱟᱛᱟᱭᱟᱭ, ᱨᱟᱱ ᱠᱚ ᱡᱚᱢ ᱦᱩᱭ ᱠᱮᱜᱼᱟᱭ, ᱡᱚᱢ ᱵᱟᱲᱟ ᱠᱟᱛᱮ, ᱨᱟᱱ ᱠᱚ ᱡᱚᱢ ᱵᱟᱲᱟ ᱠᱟᱛᱮ ᱱᱤᱛᱚᱜ ᱨᱮᱥᱴ ᱦᱟᱛᱟᱭᱟᱭ᱾ ᱟᱨ ᱤᱧ ᱫᱚ ᱢᱟ ᱛᱤᱨᱮ ᱠᱟᱹᱢᱤ ᱜᱚᱲᱚᱭᱟᱹᱧ, ᱪᱮᱫ ᱪᱮᱫ ᱜᱚᱲᱚ ᱫᱚᱨᱠᱟᱨ᱾ ᱟᱨ ᱱᱤᱛᱚᱜ ᱜᱮ ᱨᱤᱞᱟᱭᱮᱱᱥ ᱠᱷᱚᱱ ᱦᱮᱡ ᱠᱟᱹᱱᱟᱹᱧ, ᱨᱤᱞᱟᱭᱮᱱᱥ ᱠᱷᱚᱱ ᱢᱤᱫᱴᱮᱡ ᱡᱤᱱᱤᱥ ᱠᱤᱨᱤᱧ ᱟᱠᱟᱫᱟᱹᱧ, ᱥᱟᱵ ᱢᱮ, ᱱᱚᱣᱟ ᱥᱮᱭᱟᱨ ᱞᱟᱹᱜᱤᱫ, ᱱᱚᱣᱟ ᱨᱤᱞᱟᱭᱮᱱᱥ ᱠᱷᱚᱱ ᱵᱟᱨᱭᱟ ᱵᱟᱨᱭᱟ ᱯᱮᱱᱴ ᱠᱚ ᱠᱤᱨᱤᱧ ᱟᱹᱜᱩ ᱠᱟᱹᱫᱟᱹᱧ ᱤᱧ ᱞᱟᱹᱜᱤᱫ᱾ ᱟᱡᱟᱜ ᱵᱮᱵᱚᱥᱛᱷᱟ ᱛᱚ ᱟᱡ ᱠᱚᱨᱟᱣ ᱡᱚᱝᱟᱜ ᱠᱟᱱᱟᱭ᱾ ᱤᱧ ᱫᱚ ᱵᱟᱝᱟ, ᱢᱟ ᱠᱤᱨᱤᱧ ᱠᱟᱫᱤᱧᱟᱭ᱾ ᱛᱚ ᱱᱚᱣᱟ ᱫᱚ ᱤᱧᱟᱹᱜ, ᱱᱚᱣᱟ ᱢᱤᱫᱴᱟᱝ ᱟᱨ ᱱᱚᱣᱟ ᱢᱤᱫᱴᱟᱝ, ᱱᱚᱣᱟ ᱠᱟᱞᱟᱨ, ᱥᱠᱟᱭ ᱠᱟᱞᱟᱨ᱾ ᱱᱚᱣᱟ ᱫᱚ ᱵᱞᱩ, ᱢᱟᱱᱮ ᱥᱠᱟᱭ ᱵᱞᱩ ᱴᱟᱭᱤᱯ, ᱟᱨ ᱱᱚᱣᱟ ᱫᱚ ᱦᱩᱭᱩᱜ ᱠᱟᱱᱟ ᱯᱤᱝᱠ᱾ ᱱᱚᱣᱟ ᱵᱟᱨᱭᱟ ᱫᱚ ᱤᱧᱟᱹᱜ᱾ ᱟᱨ ᱢᱤᱫᱴᱟᱝ ᱱᱚᱣᱟ ᱪᱷᱤᱲᱟᱹ ᱪᱷᱤᱲᱟᱹ ᱛᱚᱯᱟᱜ ᱞᱩᱝᱜᱤ ᱠᱚᱨᱮ ᱜᱮ ᱦᱚᱨᱚᱜ ᱦᱚᱪᱚᱧ ᱠᱟᱱᱟ ᱠᱤᱱ᱾ ᱟᱡ ᱫᱚ ᱪᱮᱫ ᱫᱚ ᱵᱟᱭ ᱦᱚᱨᱚᱜ ᱜᱮᱭᱟ, ᱜᱟᱢᱪᱷᱟ ᱜᱮ ᱦᱚᱨᱚᱜ ᱜᱮᱭᱟ᱾ ᱛᱚ ᱜᱟᱢᱪᱷᱟ ᱦᱚᱨᱚᱜ ᱠᱟᱜ ᱢᱮ᱾ ᱮᱢᱱᱤ ᱜᱟᱢᱪᱷᱟ ᱫᱚ ᱟᱹᱜᱩ ᱠᱮᱭᱟᱢ᱾ ᱚᱱᱟ ᱯᱟᱴᱷᱟᱱ ᱞᱮᱠᱟ ᱞᱩᱝᱜᱤ ᱟᱹᱜᱩ ᱠᱮᱭᱟᱢ᱾ ᱱᱤᱛᱚᱜ ᱢᱟ ᱛᱟᱹᱦᱩ ᱚᱵᱚᱥᱛᱷᱟ ᱠᱷᱟᱨᱟᱯ, ᱛᱚ ᱛᱟᱹᱦᱩ ᱪᱮᱫ ᱫᱚ ᱵᱟᱭ ᱦᱚᱨᱚᱜ ᱫᱟᱲᱮᱭᱟᱜ ᱠᱟᱱᱟ᱾ ᱵᱟᱵᱟ, ᱤᱧᱟᱹᱜ ᱩᱫᱽᱜᱟᱹᱨ ᱫᱤᱱ ᱨᱮ ᱵᱟᱝ ᱛᱟᱦᱮᱸ ᱨᱮᱱᱟᱜ ᱫᱚᱨᱠᱟᱨ ᱛᱟᱦᱮᱸ ᱞᱮᱱᱟ, ᱟᱨ ᱱᱮᱛᱟᱨ ᱫᱤᱱ ᱚᱱᱠᱟ ᱥᱚᱨᱴᱥ ᱵᱟᱝ ᱦᱚᱨᱚᱜ ᱤᱧ᱾ ᱱᱮᱛᱟᱨ ᱫᱤᱱ ᱥᱚᱨᱴᱥ ᱵᱟᱝ ᱦᱚᱨᱚᱜ ᱤᱧ᱾ ᱢᱚᱴᱟ ᱟᱠᱟᱱᱟ, ᱚᱱᱟ ᱫᱚ ᱵᱟᱭ ᱞᱟᱹᱭᱮᱜᱼᱟ᱾ ᱦᱳᱭ, ᱢᱚᱴᱟ ᱠᱟᱹᱱᱟᱹᱧ, ᱚᱱᱟ ᱠᱷᱟᱹᱛᱤᱨ ᱛᱮ ᱥᱚᱨᱴᱥ ᱠᱚᱫᱚ ᱵᱟᱝ ᱦᱚᱨᱚᱜ ᱜᱤᱧ᱾ ᱦᱚᱨᱚᱜ ᱜᱤᱧ ᱠᱤᱪᱷᱩ ᱫᱤᱱ ᱯᱚᱨ ᱵᱟᱭ ᱦᱚᱨᱚᱜ ᱫᱟᱲᱮᱭᱟᱜ ᱠᱟᱱᱟ, ᱵᱟᱝ ᱦᱚᱨᱚᱜ ᱜᱤᱧ, ᱢᱟᱱᱮ ᱡᱮᱦᱮᱛᱩ ᱢᱟᱱᱮ ᱤᱪᱪᱷᱟᱹ ᱦᱤᱡᱩᱜ ᱛᱟᱭᱟ ᱱᱤᱛᱚᱜ᱾ ᱵᱟᱝᱟ, ᱱᱤᱛᱚᱜ ᱫᱚ ᱵᱷᱚᱫᱨᱚ ᱵᱷᱟᱵᱮ᱾ ᱱᱤᱛᱚᱜ ᱫᱚ ᱱᱚᱝᱠᱟ ᱯᱷᱩᱞ ᱯᱮᱱᱴ ᱜᱮ ᱠᱤᱨᱤᱧ ᱟᱠᱟᱫᱟᱹᱧ, ᱟᱨ ᱥᱚᱨᱴ ᱫᱚ ᱯᱚᱨᱮ ᱛᱮ ᱦᱚᱨᱚᱜ ᱟᱹᱧ᱾ ᱱᱤᱛᱚᱜ ᱫᱚ ᱵᱟᱝ, ᱠᱟᱹᱴᱤᱡ ᱨᱳᱜᱟ ᱞᱮᱜᱤᱧ, ᱛᱟᱨᱯᱚᱨ ᱠᱤᱨᱤᱧ ᱟᱹᱧ ᱦᱟᱸᱜ᱾